ᱮᱛᱚᱦᱚᱵ ᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱡᱚᱦᱟᱨ ᱥᱟᱶᱛᱮ ᱡᱟᱦᱟᱸ ᱛᱤᱱᱟᱹᱜ ᱜᱮᱯᱮ ᱥᱮᱴᱮᱨ ᱟᱠᱟᱱ ᱛᱟᱵᱚᱱᱟ, ᱥᱟᱶᱛᱟ ᱥᱩᱥᱟᱹᱨᱤᱭᱟᱹ ᱥᱟᱱᱟᱢ ᱠᱚ ᱤᱧᱟᱹᱜ ᱡᱚᱦᱟᱨ᱾ ᱫᱟᱠᱟ ᱤᱥᱤᱱᱚᱜ ᱠᱟᱱ ᱛᱟᱵᱚᱱᱟ, ᱫᱟᱠᱟ ᱤᱥᱤᱱ ᱟᱠᱟᱱᱟ, ᱢᱮᱱᱠᱷᱟᱱ ᱟᱵᱚ ᱵᱮᱼᱩᱨᱟᱦᱟ ᱤᱫᱤ ᱠᱟᱛᱮ ᱪᱮ ᱚᱠᱚᱭ ᱦᱚᱲ ᱵᱟᱝ ᱤᱫᱤ ᱠᱟᱛᱮ ᱚᱱᱟ ᱡᱚᱢ ᱵᱟᱵᱚᱱ ᱧᱟᱢ ᱟᱠᱟᱫᱟ᱾ ᱱᱚᱜᱼᱚᱭ ᱧᱮᱞ ᱛᱟᱵᱚᱱ ᱵᱤᱦᱟᱨ ᱥᱚᱨᱠᱟᱨ ᱨᱤᱱ ᱡᱟᱦᱟᱸᱭ ᱨᱟᱡᱽᱯᱟᱞᱮ ᱛᱟᱦᱮᱸ ᱠᱟᱱᱟ, ᱩᱱᱤ ᱚᱫᱷᱭᱟᱫᱮᱥᱮ ᱡᱟᱹᱨᱤᱭᱮᱫᱼᱟ 1986᱾ ᱚᱱᱟ ᱚᱫᱷᱭᱟᱫᱮᱥ ᱨᱮᱭᱟᱜ ᱠᱚᱯᱤ ᱱᱚᱜᱼᱚᱭ ᱱᱚᱣᱟ ᱥᱟᱢᱱᱮ ᱨᱮ ᱢᱮᱱᱟᱜ ᱟᱠᱟᱫᱟ᱾ ᱠᱞᱟᱥ 1 ᱠᱷᱚᱱ ᱢᱮᱴᱨᱤᱠ ᱫᱷᱟᱹᱨᱤᱡ ᱨᱮ ᱪᱷᱟᱯᱟ ᱨᱮ ᱟᱫᱮᱥ ᱛᱟᱦᱮᱸ ᱞᱮᱱᱟ᱾ ᱟᱨ ᱱᱚᱣᱟ ᱫᱚ ᱦᱩᱭᱩᱜ ᱠᱟᱱᱟ 1986 ᱨᱮ ᱯᱚᱦᱞᱟ ᱠᱞᱟᱥ ᱨᱮ ᱡᱟᱦᱟᱸ ᱯᱩᱛᱷᱤ ᱪᱷᱟᱯᱟ ᱞᱮᱱᱟ, ᱚᱱᱟ ᱨᱮᱭᱟᱜ ᱯᱷᱳᱴᱳ ᱠᱚᱯᱤ ᱠᱟᱱ ᱛᱟᱵᱚᱱᱟ 1986 ᱨᱮ᱾ ᱛᱚ ᱱᱚᱣᱟ 1986 ᱨᱮ ᱡᱟᱦᱟᱸ ᱮᱦᱚᱵ ᱞᱮᱱᱟ, ᱩᱱ ᱠᱷᱚᱱ ᱡᱩᱫᱤ ᱛᱮᱦᱮᱧ ᱫᱷᱟᱹᱨᱤᱡ ᱵᱚᱱ ᱧᱟᱢᱟ, ᱛᱤᱱᱟᱹᱜ ᱵᱚᱱ ᱦᱟᱨᱟ ᱵᱩᱨᱩ ᱠᱚᱜᱼᱟ ᱱᱚᱣᱟ ᱵᱤᱦᱟᱨ ᱨᱮ᱾ ᱟᱪᱪᱷᱟ, ᱚᱱᱟ ᱠᱷᱚᱱ 2006 ᱨᱮ ᱵᱚᱸᱜᱟ ᱵᱤᱦᱟᱨ ᱨᱮ ᱥᱟᱱᱛᱟᱲᱤ ᱡᱟᱦᱟᱸ ᱴᱤᱪᱟᱨ ᱴᱨᱮᱱᱤᱝ ᱦᱩᱭᱮᱱᱟ, ᱚᱱᱟ ᱨᱮᱭᱟᱜ ᱠᱚᱯᱤ ᱱᱚᱣᱟ ᱫᱚ᱾ ᱥᱟᱱᱛᱟᱲ ᱛᱮ ᱯᱟᱲᱦᱟᱣ ᱞᱟᱹᱜᱤᱫ ᱠᱚ ᱴᱨᱮᱱᱤᱝ ᱠᱮᱫ ᱠᱚᱣᱟ, ᱢᱮᱱᱠᱷᱟᱱ ᱯᱟᱲᱦᱟᱣ ᱫᱚ ᱵᱟᱠᱚ ᱡᱟᱹᱨᱤ ᱦᱚᱪᱚ ᱞᱮᱫᱼᱟ᱾ 2006 ᱥᱟᱞ 7 8 ᱵᱟᱨ ᱥᱮᱨᱢᱟ ᱚᱞᱪᱤᱠᱤ ᱛᱮ ᱯᱩᱛᱷᱤ ᱪᱷᱟᱯᱟᱭᱮᱱ ᱛᱟᱵᱚᱱᱟ᱾ ᱡᱷᱟᱲᱠᱷᱚᱸᱰ ᱵᱮᱱᱟᱣ ᱛᱟᱭᱱᱚᱢ ᱛᱚᱵᱮ ᱢᱟᱥᱴᱟᱨ ᱵᱟᱠᱚ ᱵᱟᱦᱟᱞᱤ ᱞᱮᱱᱟ, ᱚᱠᱚᱭ ᱯᱟᱲᱦᱟᱣ ᱠᱚᱣᱟᱭ? ᱯᱩᱛᱷᱤ ᱫᱚ ᱥᱮᱴᱮᱨ ᱮᱱᱟ ᱥᱠᱩᱞ ᱫᱷᱟᱹᱨᱤᱡ, ᱢᱟᱥᱴᱟᱨ ᱵᱟᱝᱛᱮ ᱚᱱᱟ ᱦᱚᱸ ᱵᱚᱱᱫᱚᱭᱮᱱᱟ᱾ ᱡᱩᱫᱤ ᱦᱩᱱᱟᱹᱝ ᱩᱱ ᱨᱮᱜᱮ ᱡᱟᱹᱨᱤ ᱠᱚᱜ ᱛᱟᱵᱚᱱᱟ, ᱢᱟᱥᱴᱟᱨ ᱠᱚ ᱵᱟᱦᱟᱞᱤ ᱠᱚᱜᱼᱟ, ᱮᱸᱰᱮᱠᱷᱟᱱ ᱛᱮᱦᱮᱧ ᱱᱚᱣᱟ ᱡᱟᱦᱟᱸ ᱠᱟᱛᱷᱟ ᱵᱚᱱ ᱨᱚᱲᱮᱫᱼᱟ, ᱚᱞᱪᱤᱠᱤ ᱯᱷᱩᱨᱜᱟᱹᱞ, ᱱᱚᱣᱟ ᱫᱚ ᱦᱩᱱᱟᱹᱝ ᱵᱟᱝ ᱞᱟᱹᱠᱛᱤ ᱠᱚᱜᱼᱟ᱾ ᱟᱫᱚ ᱪᱮᱫᱟᱜ ᱟᱵᱚ ᱫᱚ ᱵᱟᱵᱚᱱ ᱨᱚᱲᱮᱫᱼᱟ? ᱟᱵᱚ ᱞᱟᱹᱜᱤᱫ ᱤᱥᱤᱱᱚᱜ ᱠᱟᱱᱟ, 1986 ᱤᱥᱤᱱ ᱮᱱᱟ, ᱟᱵᱚ ᱵᱟᱠᱚ ᱠᱚᱭᱮᱫ ᱵᱚᱱᱟ, ᱵᱟᱝᱠᱷᱟᱱ ᱟᱵᱚ ᱵᱟᱭ ᱨᱮᱸᱜᱮᱡ ᱵᱚᱱᱟ᱾ ᱵᱟᱵᱚᱱ ᱧᱮᱞ ᱛᱤᱭᱳᱜ ᱞᱮᱜᱼᱟ, ᱵᱟᱵᱚᱱ ᱡᱚᱢ ᱞᱮᱜᱼᱟ, ᱨᱮᱸᱜᱮᱡ ᱛᱮᱵᱚᱱ ᱛᱟᱦᱮᱸᱭᱮᱱᱟ᱾ ᱛᱮᱦᱮᱧ ᱫᱷᱟᱹᱨᱤᱡ ᱨᱮᱸᱜᱮᱡ ᱛᱮᱜᱮ ᱢᱮᱱᱟᱜ ᱵᱚᱱᱟ, ᱡᱟᱨ ᱡᱚᱱᱱᱚ ᱵᱚᱱ ᱠᱚᱢᱡᱳᱨ ᱟᱠᱟᱱᱟ᱾ 2006 ᱥᱟᱞ 7-8 ᱨᱮ ᱡᱟᱦᱟᱸ ᱵᱚᱱᱫᱚᱭᱮᱱᱟ, ᱚᱱᱟ ᱯᱚᱨᱮ ᱩᱱ ᱡᱚᱠᱷᱚᱱ ᱨᱤᱯᱳᱨᱴ ᱡᱚᱠᱷᱚᱱ ᱟᱨ ᱦᱟᱛᱟᱣ ᱦᱩᱭᱱᱟ, ᱢᱩᱠᱠᱷᱚᱢᱚᱱᱛᱨᱤ ᱡᱚᱱ ᱥᱚᱝᱵᱟᱫ ᱠᱷᱚᱱ ᱱᱚᱣᱟ ᱨᱤᱯᱳᱨᱴ ᱧᱟᱢ ᱟᱠᱟᱱᱟ, ᱡᱩᱫᱤ ᱦᱩᱱᱟᱹᱝ ᱱᱚᱣᱟ ᱯᱩᱛᱷᱤ ᱪᱷᱟᱯᱟ ᱞᱟᱹᱜᱤᱫ ᱛᱮ ᱢᱟᱥᱴᱟᱨ ᱠᱚ ᱵᱟᱦᱟᱞᱤ ᱠᱚᱜᱼᱟ, ᱛᱚᱵᱮ ᱠᱷᱟᱱ ᱱᱚᱣᱟ ᱯᱩᱛᱷᱤ ᱪᱷᱟᱯᱟ ᱫᱚ ᱦᱩᱱᱟᱹᱝ ᱵᱟᱝ ᱵᱚᱱᱫᱚ ᱠᱚᱜᱼᱟ᱾ ᱤᱱᱟᱹᱜᱮ ᱠᱟᱨᱚᱱ ᱫᱚ᱾ ᱩᱱ ᱡᱚᱠᱷᱚᱱ ᱪᱤᱠᱟᱹᱭᱮᱱᱟ, ᱱᱚᱣᱟ 7-8 ᱯᱚᱨᱮ ᱡᱚᱠᱷᱚᱱ ᱚᱰᱤᱴᱟᱨ ᱡᱚᱠᱷᱚᱱ ᱱᱚᱣᱟ ᱧᱮᱞ ᱠᱮᱜᱼᱟᱭ ᱡᱮ ᱟᱨᱮ ᱱᱚᱣᱟ ᱢᱟ ᱫᱚᱢᱮ ᱵᱮᱠᱟᱨ ᱯᱚᱭᱥᱟ ᱠᱷᱚᱨᱪᱟᱜ ᱠᱟᱱᱟ, 1 ᱠᱨᱳᱲ 6 ᱞᱟᱠᱷ ᱴᱟᱠᱟ ᱨᱮ ᱯᱩᱛᱷᱤ ᱪᱷᱟᱯᱟ ᱞᱮᱱᱟ 7-8 ᱨᱮ᱾ ᱛᱚ ᱤᱱᱟᱹ ᱠᱷᱟᱱ 1 ᱞᱟᱠᱷ ᱴᱟᱠᱟ ᱢᱟᱱᱮ ᱚᱱᱟ ᱵᱮᱠᱟᱨ ᱮᱱᱟ᱾ ᱚᱱᱟ ᱤᱭᱩᱡᱽ ᱵᱟᱝ ᱦᱩᱭᱩᱜ ᱠᱟᱱᱟ, ᱵᱮᱵᱚᱦᱟᱨ ᱵᱟᱝ ᱦᱩᱭᱩᱜ ᱠᱟᱱᱟ᱾ ᱚᱱᱟ ᱤᱫᱤ ᱠᱟᱛᱮ 7-8 ᱨᱮ ᱡᱟᱦᱟᱸ ᱚᱞᱪᱤᱠᱤ ᱯᱩᱛᱷᱤ ᱪᱷᱟᱯᱟᱭᱮᱱ ᱛᱟᱵᱚᱱᱟ ᱵᱚᱱᱫᱚ, ᱱᱚᱣᱟ ᱫᱚ ᱵᱚᱱᱫᱚᱭᱮᱱᱟ᱾ ᱛᱚ ᱱᱚᱣᱟ ᱨᱮᱭᱟᱜ ᱪᱮᱫᱟᱜ ᱵᱚᱱᱫᱚᱭᱮᱱᱟ, ᱚᱱᱟ ᱡᱚᱵᱟᱵ ᱨᱮᱜᱮ ᱢᱩᱠᱠᱷᱚᱢᱚᱱᱛᱨᱤ ᱡᱚᱱ ᱥᱚᱝᱵᱟᱫ ᱠᱷᱚᱱ ᱱᱚᱣᱟ ᱫᱚ ᱦᱮᱡ ᱮᱱᱟ, ᱡᱮ ᱠᱟᱛᱷᱟᱭ ᱵᱟᱝ ᱜᱮ ᱯᱩᱛᱷᱤ ᱡᱚᱠᱷᱚᱱ ᱪᱷᱟᱯᱟᱭᱮᱱᱟ, ᱩᱱ ᱨᱮᱜᱮ ᱦᱩᱱᱟᱹᱝ ᱢᱟᱥᱴᱟᱨ ᱵᱚᱦᱟᱞ ᱦᱩᱭ ᱞᱟᱹᱠᱛᱤ ᱛᱟᱦᱮᱸ ᱠᱟᱱᱟ᱾ ᱟᱨ ᱢᱟᱥᱴᱟᱨ ᱡᱩᱫᱤ ᱵᱟᱠᱚ ᱵᱚᱦᱟᱞ ᱠᱷᱟᱱ ᱚᱠᱚᱭ ᱯᱟᱲᱦᱟᱣ ᱠᱚᱣᱟᱭ? ᱛᱟᱦᱚᱞᱮ ᱚᱱᱟ ᱫᱚ ᱯᱷᱟᱞᱛᱩ ᱠᱷᱚᱨᱪᱟ᱾ ᱯᱷᱟᱞᱛᱩ ᱠᱷᱚᱨᱪᱟ ᱤᱫᱤ ᱠᱟᱛᱮ ᱱᱚᱣᱟ ᱫᱚ ᱵᱚᱱᱫᱚᱭᱮᱱᱟ᱾ ᱟᱪᱪᱷᱟ, ᱛᱟᱨᱯᱚᱨᱮ ᱤᱱᱟᱹ ᱠᱷᱟᱱ ᱟᱨ ᱡᱚᱵᱟᱵ ᱮᱢ ᱠᱮᱫᱟ, ᱛᱟᱨ ᱱᱤᱛᱚᱜ ᱫᱚ ᱱᱟᱜ 16-17 ᱠᱷᱚᱱᱟᱜ ᱟᱨᱚ ᱯᱩᱛᱷᱤ ᱪᱷᱟᱯᱟᱜᱼᱟ᱾ ᱱᱚᱣᱟ ᱡᱚᱱ ᱥᱚᱝᱵᱟᱫ ᱨᱮ ᱚᱱᱟ ᱨᱤᱯᱳᱨᱴ ᱦᱮᱡ ᱮᱱᱟ᱾ ᱛᱚ ᱱᱚᱣᱟ ᱨᱤᱯᱳᱨᱴ ᱡᱚᱠᱷᱚᱱ ᱦᱮᱡ ᱮᱱᱟ, ᱚᱱᱟ ᱯᱚᱨᱮ ᱡᱚᱜᱚᱱᱱᱟᱛᱷ ᱢᱟᱦᱟᱛᱚ ᱥᱟᱶᱛᱮ ᱡᱟᱦᱟᱸ ᱥᱤᱠᱠᱷᱟ ᱢᱚᱱᱛᱨᱤ ᱛᱟᱦᱮᱸ ᱞᱮᱱᱟ, ᱩᱱᱤ ᱥᱟᱶᱛᱮ ᱥᱚᱢᱯᱚᱨᱠ ᱦᱩᱭᱱᱟ, ᱵᱷᱟᱹᱭ ᱚᱱᱟ ᱪᱮᱫᱟᱜ ᱵᱚᱱᱫᱚᱭᱮᱱᱟ, ᱛᱟᱨ ᱵᱤᱫᱷᱟᱱ ᱥᱚᱵᱷᱟ ᱠᱟᱛᱷᱟ ᱨᱟᱠᱟᱵ ᱢᱮ᱾ ᱚᱸᱰᱮ ᱡᱚᱠᱷᱚᱱ ᱡᱚᱜᱚᱱᱱᱟᱛᱷ ᱢᱟᱦᱟᱛᱚ ᱡᱚᱠᱷᱚᱱ ᱠᱟᱛᱷᱟᱭ ᱨᱟᱠᱟᱵ ᱠᱮᱫᱟ, ᱩᱱ ᱡᱚᱠᱷᱚᱱ ᱱᱚᱜᱼᱚᱭ ᱡᱮ 16-17 ᱨᱮ ᱯᱩᱛᱷᱤ ᱪᱷᱟᱯᱟ ᱮᱦᱚᱵ ᱮᱱᱟ᱾ 16-17 ᱨᱮ ᱥᱮ ᱵᱟᱨᱭᱟ ᱡᱮᱞᱟ ᱪᱟᱞᱟᱣ ᱮᱱᱟ, ᱫᱩᱢᱠᱟ ᱟᱨ ᱯᱟᱹᱠᱩᱲ᱾ ᱛᱚ 16-17 ᱨᱮ ᱫᱚ ᱪᱮᱫ ᱵᱟᱨᱭᱟ ᱡᱮᱞᱟ ᱜᱮ ᱥᱮᱱ ᱛᱟᱨ ᱠᱚ ᱛᱟᱦᱮᱸ ᱠᱟᱱᱟ? ᱟᱨᱚ ᱦᱚᱸᱛᱚ ᱠᱚ ᱛᱟᱦᱮᱸ ᱞᱮᱱᱟ ᱡᱷᱟᱲᱠᱷᱚᱸᱰ ᱨᱮ, ᱛᱚ ᱪᱮᱫᱟᱜ ᱟᱨᱚ ᱡᱮᱞᱟ ᱫᱚ ᱵᱟᱭ ᱥᱮᱱ ᱞᱮᱱᱟ? ᱟᱪᱪᱷᱟ, ᱴᱷᱤᱠ ᱜᱮᱭᱟ, ᱚᱱᱟ ᱯᱚᱨᱮ ᱤᱧ ᱟᱥᱟ ᱠᱮᱫ ᱟᱹᱧ ᱡᱮ ᱦᱚᱭᱛᱳ ᱵᱟᱝ ᱱᱤᱛᱚᱜ ᱫᱚ ᱱᱟᱜ ᱡᱟᱹᱨᱤᱜᱼᱟ, ᱛᱷᱤᱨ ᱧᱚᱜ ᱮᱱᱟᱹᱧ᱾ ᱢᱮᱱᱠᱷᱟᱱ ᱵᱟᱝ ᱡᱚᱠᱷᱚᱱ ᱡᱟᱹᱨᱤᱜ ᱠᱟᱱᱟ, ᱩᱱ ᱡᱚᱠᱷᱚᱱ ᱫᱚ ᱤᱧ 19-20 ᱟᱨᱦᱚᱸ ᱨᱤᱯᱳᱨᱴ ᱤᱧ ᱦᱟᱛᱟᱣ ᱠᱮᱫᱼᱟ ᱥᱚᱨᱠᱟᱨ ᱴᱷᱮᱱ ᱠᱷᱚᱱᱟᱜ᱾ 19-20 ᱡᱚᱠᱷᱚᱱ ᱨᱤᱯᱳᱨᱴ ᱤᱧ ᱦᱟᱛᱟᱣ ᱠᱮᱫᱼᱟ, ᱩᱱ ᱨᱮ ᱟᱹᱞᱤᱧᱟᱜ ᱚᱞ ᱠᱟᱛᱮ ᱮᱢ ᱟᱠᱟᱫᱼᱟ᱾ ᱟᱵᱚ ᱥᱟᱱᱛᱟᱲᱤ ᱯᱩᱛᱷᱤ ᱵᱟᱨᱴᱤ ᱡᱮᱞᱟ ᱨᱮ ᱥᱮᱱ ᱟᱠᱟᱱᱟ᱾ ᱟᱵᱚ ᱫᱚ ᱪᱮᱫ 19-20 ᱫᱷᱟᱹᱨᱤᱡ ᱛᱮ ᱟᱴᱴᱤ ᱡᱮᱞᱟ ᱨᱮᱜᱮ ᱢᱮᱱᱟᱜ ᱵᱚᱱᱟ? ᱟᱱᱫᱳᱞᱚᱱᱠᱟᱨᱤ ᱵᱳᱠᱟᱨᱳ ᱨᱮ ᱛᱟᱦᱮᱱᱤᱡ ᱵᱳᱠᱟᱨᱳ ᱡᱮᱞᱟ ᱨᱮ ᱯᱩᱛᱷᱤ ᱵᱟᱭ ᱦᱮᱡ ᱟᱠᱟᱱᱟ᱾ ᱟᱱᱫᱳᱞᱚᱱᱠᱟᱨᱤ ᱥᱟᱨᱟᱭᱠᱮᱞᱟ ᱡᱮᱞᱟ ᱨᱤᱱ, ᱥᱟᱨᱟᱭᱠᱮᱞᱟ ᱡᱮᱞᱟ ᱵᱟᱭ ᱥᱮᱴᱮᱨ ᱟᱠᱟᱱᱟ᱾ ᱯᱩᱨᱵᱤ ᱥᱤᱝᱵᱷᱩᱢ ᱨᱮ ᱵᱚᱫᱮᱱ ᱢᱩᱨᱢᱩ ᱛᱟᱦᱮᱸ ᱠᱟᱱᱟ, ᱛᱚ ᱚᱸᱰᱮ ᱫᱚ ᱥᱮᱴᱮᱨ ᱮᱱᱟ ᱚᱞᱪᱤᱠᱤ ᱛᱮ ᱯᱩᱛᱷᱤ, ᱱᱚᱣᱟ ᱨᱮᱭᱟᱜ ᱨᱤᱯᱳᱨᱴ ᱢᱮᱱᱟᱜᱼᱟ᱾ ᱴᱷᱤᱠ ᱢᱤᱫᱴᱤᱡ ᱡᱮᱞᱟ ᱨᱮ ᱥᱮᱴᱮᱨ ᱟᱠᱟᱱᱟ 19-20 ᱫᱷᱟᱹᱨᱤᱡ ᱚᱞᱪᱤᱠᱤ ᱛᱮ, ᱵᱟᱹᱠᱤ ᱡᱮᱞᱟ ᱨᱮ ᱡᱟᱦᱟᱸ ᱜᱮ ᱥᱮᱴᱮᱨ ᱟᱠᱟᱱᱟ ᱫᱮᱵᱽᱱᱟᱜᱚᱨᱤ ᱛᱮ ᱥᱮᱴᱮᱨ ᱮᱱᱟ, ᱚᱱᱟ ᱨᱤᱯᱳᱨᱴ ᱦᱚᱸ ᱱᱚᱜᱼᱚᱭ ᱱᱚᱰᱮ ᱜᱮ ᱢᱮᱱᱟᱜ ᱟᱠᱟᱫᱟ᱾ ᱛᱚ ᱤᱱᱟᱹ ᱠᱷᱟᱱ 19-20 ᱯᱚᱨᱮ ᱫᱚ ᱱᱟᱜ ᱟᱨ ᱫᱚ ᱨᱤᱯᱳᱨᱴ ᱵᱟᱹᱧ ᱦᱟᱛᱟᱣ ᱫᱟᱲᱮ ᱠᱟᱣᱫᱟ᱾ ᱟᱨ 2015 ᱨᱮ ᱡᱟᱦᱟᱸ ᱡᱮ ᱡᱚᱜᱚᱱᱱᱟᱛᱷ ᱢᱟᱦᱟᱛᱚ ᱡᱚᱠᱷᱚᱱ ᱱᱚᱣᱟ ᱨᱤᱯᱳᱨᱴ ᱮ ᱮᱢ ᱠᱟᱫᱟ ᱱᱚᱣᱟ ᱯᱮᱯᱟᱨ ᱠᱚ, ᱩᱱ ᱡᱚᱦᱚᱜ ᱵᱤᱫᱷᱟᱱ ᱥᱚᱵᱷᱟ ᱨᱮ ᱱᱚᱣᱟ ᱠᱟᱛᱷᱟᱭ ᱫᱚᱦᱚ ᱞᱮᱫᱼᱟ ᱨᱚᱜᱷᱩᱵᱚᱨ ᱫᱟᱥ ᱴᱷᱮᱱ᱾ ᱩᱱ ᱡᱚᱦᱚᱜ ᱨᱚᱜᱷᱩᱵᱚᱨ ᱫᱟᱥ ᱜᱮ ᱱᱚᱣᱟ ᱜᱷᱳᱥᱚᱱᱟ ᱟᱠᱟᱫᱟ, सभी क्षेत्रीय भाषाओं में छपेगी किताबें। ᱢᱮᱱᱠᱷᱟᱱ ᱨᱚᱜᱷᱩᱵᱚᱨ ᱫᱟᱥ ᱱᱚᱣᱟ ᱨᱚᱲ ᱠᱟᱛᱮ ᱵᱟᱥ ᱨᱚᱲ ᱜᱮ ᱛᱟᱦᱮᱸᱭᱮᱱᱟ᱾ ᱟᱨ ᱡᱚᱜᱚᱱᱱᱟᱛᱷ ᱢᱟᱦᱟᱛᱚ ᱡᱟᱦᱟᱸ ᱡᱮ ᱵᱤᱫᱷᱟᱱ ᱥᱚᱵᱷᱟ ᱨᱮ ᱨᱟᱠᱟᱵ ᱞᱮᱫᱟᱭ, ᱩᱱᱤ ᱥᱤᱠᱠᱷᱟ ᱢᱚᱱᱛᱨᱤ ᱦᱩᱭ ᱯᱚᱨᱮ ᱦᱚᱸ ᱚᱱᱞᱤᱠᱷᱤ ᱜᱮ ᱛᱟᱦᱮᱸᱭᱮᱱᱟ᱾ ᱟᱫᱚ ᱱᱚᱜᱼᱚ ᱱᱚᱝᱠᱟ ᱟᱵᱚᱣᱟᱜ ᱡᱩᱫᱤ ᱡᱟ ᱵᱟᱯᱫᱷᱚᱱ ᱫᱟᱠᱟ ᱩᱛᱩ ᱤᱥᱤᱱᱚᱜ ᱠᱟᱱᱟ, ᱚᱱᱟ ᱡᱚᱢᱟᱵᱚᱱ ᱥᱮ ᱵᱟᱵᱚᱱ ᱡᱚᱢᱟ? ᱡᱩᱫᱤ ᱚᱱᱟ 86 ᱠᱷᱚᱱ ᱪᱷᱟᱯᱟ ᱠᱚᱜᱼᱟ, ᱞᱟᱹᱜᱩ ᱠᱚᱜᱼᱟ, ᱦᱚᱲᱢᱚ ᱨᱮ ᱫᱟᱲᱮ ᱦᱩᱭ ᱠᱚᱜᱼᱟ, ᱥᱟᱶᱛᱟ ᱨᱮᱱ ᱜᱤᱫᱽᱨᱟᱹ ᱠᱚ ᱦᱟᱨᱟ ᱵᱩᱨᱩ ᱠᱚᱜᱼᱟ ᱦᱩᱱᱟᱹᱝ, ᱟᱨ ᱤᱱᱟᱹ ᱠᱷᱟᱱ ᱫᱚ ᱪᱮᱫ ᱪᱤᱠᱟᱹ ᱠᱚᱜᱼᱟ? ᱱᱤᱛᱚᱜ ᱦᱩᱱᱟᱹᱝ ᱟᱵᱚ ᱟᱥᱟᱱ ᱠᱚᱜᱼᱟ ᱵᱚᱱ ᱱᱚᱣᱟ ᱟᱱᱫᱳᱞᱚᱱ ᱨᱟᱠᱟᱵ ᱛᱮ᱾ ᱠᱟᱨᱚᱱ ᱟᱵᱚ ᱦᱚᱲᱢᱚ ᱫᱟᱲᱮ ᱢᱟᱭᱟᱢ ᱛᱟᱦᱮᱸ ᱠᱚᱜᱼᱟ, ᱟᱹᱰᱤ ᱵᱚᱱ ᱞᱟᱦᱟ ᱠᱚᱜᱼᱟ ᱦᱩᱱᱟᱹᱝ, ᱦᱚᱨᱮᱠ ᱫᱨᱤᱥᱴᱤᱠᱳᱱ ᱛᱮ, ᱥᱟᱢᱟᱡᱤᱠ, ᱟᱨᱛᱷᱤᱠ, ᱥᱳᱭᱪᱷᱤᱠ, ᱥᱟᱱᱟᱢ ᱫᱨᱤᱥᱴᱤᱠᱳᱱ ᱛᱮ ᱡᱩᱫᱤ ᱵᱚᱱ ᱞᱟᱦᱟ ᱠᱚᱜᱼᱟ, ᱥᱮ ᱤᱱᱟᱹ ᱠᱷᱟᱱ ᱫᱚ ᱦᱩᱱᱟᱹᱝ ᱪᱤᱠᱟᱹ ᱠᱚᱜᱼᱟ? ᱱᱤᱛᱚᱜ ᱫᱚ ᱦᱩᱱᱟᱹᱝ ᱱᱚᱣᱟ ᱟᱱᱫᱳᱞᱚᱱ ᱫᱚ ᱟᱹᱰᱤ ᱟᱞᱜᱟ ᱦᱩᱭ ᱠᱚᱜᱼᱟ, ᱥᱮ ᱯᱟᱪᱷᱮ ᱵᱤᱱᱟᱹ ᱟᱱᱫᱳᱞᱚᱱ ᱛᱮᱜᱮ ᱯᱟᱪᱷᱮ ᱵᱚᱱ ᱧᱟᱢ ᱠᱮᱭᱟ᱾ ᱱᱤᱛᱚᱜ ᱥᱠᱩᱞ ᱠᱚᱨᱮ ᱧᱩᱛᱩᱢ ᱠᱚ ᱠᱚᱢ ᱥᱮ ᱠᱚᱢ ᱚᱞᱪᱤᱠᱤ ᱛᱮ ᱚᱞᱚᱜ ᱠᱟᱱᱟ, ᱢᱮᱱᱠᱷᱟᱱ ᱪᱮᱫᱟᱜ ᱯᱟᱲᱦᱟᱣ ᱫᱚ ᱵᱟᱝ ᱦᱩᱭᱩᱜ ᱠᱟᱱᱟ? ᱟᱨ ᱪᱮᱫᱟᱜ ᱱᱚᱣᱟ 19-20 ᱫᱷᱟᱹᱨᱤᱡ ᱥᱮᱴᱮᱨ ᱮᱱᱟ? ᱛᱤᱱᱟᱹᱜ ᱜᱟᱱ ᱥᱠᱩᱞ ᱨᱮ ᱯᱩᱨᱵᱤ ᱥᱤᱝᱵᱷᱩᱢ ᱥᱮᱴᱮᱨ ᱮᱱᱟ, ᱯᱚᱪᱷᱤᱢ ᱥᱤᱝᱵᱷᱩᱢ ᱪᱮᱫᱟᱜ ᱵᱟᱭ ᱥᱮᱴᱮᱨ ᱟᱠᱟᱱᱟ? ᱯᱩᱨᱵᱤ ᱥᱤᱝᱵᱷᱩᱢ ᱥᱮᱴᱮᱨ ᱮᱱᱟ, ᱥᱟᱨᱟᱭᱠᱮᱞᱟ ᱠᱷᱟᱨᱥᱟᱣᱟ ᱪᱮᱫᱟᱜ ᱵᱟᱭ ᱥᱮᱴᱮᱨ ᱟᱠᱟᱱᱟ? ᱟᱨ ᱚᱸᱰᱮ ᱠᱟᱹᱢᱤᱭᱟ, ᱛᱚ ᱩᱱᱤ ᱢᱟᱹᱡᱷᱤ ᱯᱟᱨᱜᱟᱱᱟ ᱠᱚ ᱪᱮᱫ ᱠᱚ ᱪᱤᱠᱟᱹᱭᱮᱫᱟ? ᱟᱫᱚ ᱢᱟᱹᱡᱷᱤ ᱪᱮᱫ ᱮ ᱪᱤᱠᱟᱹ, ᱱᱚᱣᱟ ᱠᱩᱠᱞᱤ ᱤᱧ ᱫᱚ ᱥᱟᱱᱟᱧ ᱠᱟᱱᱟ᱾ ᱱᱚᱣᱟ ᱠᱚᱫᱚ ᱵᱟᱲᱟᱭ ᱥᱮ ᱵᱟᱠᱚ ᱵᱟᱲᱟᱭᱟ ᱠᱚ? ᱟᱨ ᱵᱟᱲᱟᱭ ᱠᱷᱟᱱ ᱪᱮᱫᱟᱜ ᱵᱟᱠᱚ ᱵᱟᱲᱟᱭᱟ ᱢᱟᱹᱡᱷᱤ ᱯᱟᱨᱜᱟᱱᱟ ᱠᱚ? ᱩᱱᱠᱩ ᱨᱟᱡᱽᱱᱤᱛᱤ ᱯᱟᱨᱴᱤ ᱨᱤᱱ, ᱩᱱᱠᱩ ᱫᱚ ᱦᱚᱲ ᱨᱤᱱ ᱠᱟᱱᱟ ᱠᱚ, ᱟᱹᱠᱷᱨᱤᱧᱚᱜᱼᱟ ᱠᱚ᱾ ᱢᱮᱱᱠᱷᱟᱱ ᱢᱟᱹᱡᱷᱤ ᱯᱟᱨᱜᱟᱱᱟ ᱠᱚ ᱡᱟᱱᱟᱢ ᱟᱠᱟᱱᱟᱭ ᱥᱚᱢᱟᱡᱽ ᱨᱮ, ᱟᱨ ᱜᱩᱡᱩᱜᱼᱟᱭ ᱥᱚᱢᱟᱡᱽ ᱨᱮ, ᱟᱨ ᱥᱚᱢᱟᱡᱽ ᱨᱤᱱ ᱦᱚᱲ ᱠᱚ ᱜᱚᱜᱮᱭᱟ᱾ ᱛᱚ ᱢᱮᱱᱠᱷᱟᱱ ᱪᱮᱫᱟᱜ ᱢᱟᱹᱡᱷᱤ ᱯᱟᱨᱜᱟᱱᱟ ᱱᱚᱣᱟ ᱵᱟᱠᱚ ᱤᱫᱤ ᱞᱟᱦᱟ ᱟᱠᱟᱫᱼᱟ? ᱤᱧ ᱫᱚ ᱱᱚᱣᱟ ᱠᱩᱠᱞᱤ ᱥᱟᱱᱟᱧ ᱠᱟᱱᱟ᱾ ᱛᱚ ᱢᱟ ᱤᱱᱟᱹ ᱠᱷᱟᱱ ᱟᱯᱮ ᱛᱟᱞᱟᱨᱮ ᱛᱤᱱᱟᱹᱜ ᱯᱟᱪᱷᱮ ᱨᱚᱲ ᱵᱟᱹᱲᱤᱡ ᱠᱮᱭᱟ, ᱨᱚᱲ ᱵᱩᱜᱤ ᱠᱮᱭᱟ, ᱢᱟ ᱚᱱᱟ ᱦᱚᱸ ᱤᱠᱟᱹᱧ ᱠᱷᱚᱡᱚᱜ ᱠᱟᱱᱟ᱾ ᱱᱟᱯᱟᱭ ᱡᱩᱫᱤ ᱨᱚᱲ ᱠᱟᱫᱟ, ᱤᱱᱟᱹ ᱠᱷᱟᱱ ᱥᱟᱨᱦᱟᱣ ᱯᱮ ᱟᱨ ᱚᱱᱟ ᱠᱚ ᱟᱸᱜᱚᱪ ᱯᱮ᱾ ᱟᱨ ᱡᱩᱫᱤ ᱨᱚᱲ ᱵᱟᱹᱲᱛᱤ ᱠᱟᱱᱟ, ᱵᱟᱹᱲᱤᱡ ᱠᱟᱱᱟ, ᱢᱟ ᱚᱱᱟ ᱠᱚᱫᱚ ᱦᱤᱲᱤᱧ ᱠᱟᱜ ᱯᱮ ᱱᱟ᱾ ᱟᱨ ᱚᱱᱟ ᱠᱚ ᱤᱧ ᱤᱠᱟᱹᱧ ᱠᱷᱚᱡᱚᱜ ᱠᱟᱱᱟ᱾